ᱜᱤᱫᱽᱨᱟᱹ ᱯᱟᱲᱦᱟᱣ ᱠᱚᱦᱚᱸ ᱤᱱᱟᱹᱜ ᱵᱟᱹᱧ ᱵᱟᱰᱟᱭ ᱠᱟᱱ ᱛᱟᱦᱮᱱᱟ, ᱪᱮᱫ ᱞᱮᱠᱟ ᱠᱚ ᱯᱟᱲᱦᱟᱜᱼᱟ, ᱪᱮᱫ ᱞᱮᱠᱟ ᱵᱟᱝ, ᱪᱮᱫ ᱞᱮᱠᱟ ᱜᱚᱜᱚ ᱵᱟᱵᱟ ᱢᱟᱱ ᱥᱚᱱᱢᱟᱱ ᱮᱢᱚᱜ ᱡᱟᱹᱨᱩᱲᱟ, ᱪᱮᱫ ᱞᱮᱠᱟ ᱵᱟᱝ, ᱪᱮᱫ ᱞᱮᱠᱟᱛᱮ ᱪᱮᱫ ᱞᱮᱠᱟ ᱡᱟᱹᱨᱩᱲᱟ, ᱚᱱᱟ ᱠᱚᱦᱚᱸ ᱵᱟᱹᱧ ᱵᱟᱰᱟᱭ ᱠᱟᱱ ᱛᱟᱦᱮᱱᱟ᱾ ᱥᱟᱹᱨᱤ, ᱤᱧ ᱦᱚᱸ ᱚᱱᱟ ᱯᱟᱲᱦᱟᱣ ᱫᱚ ᱥᱮ ᱵᱟᱹᱧ ᱛᱤᱭᱟᱹᱜ ᱠᱟᱱ ᱛᱟᱦᱮᱱᱟ᱾ ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢ ᱯᱮ ᱠᱟᱱᱟ᱾ ᱛᱚᱵᱮ ᱛᱮᱦᱮᱧ ᱫᱚ ᱩᱫᱟᱞᱜᱩᱲᱤ ᱥᱟᱱᱛᱟᱞ ᱵᱟᱯᱴᱤᱥᱴ ᱯᱷᱮᱞᱳᱥᱤᱯ ᱨᱮᱭᱟᱜ ᱭᱩᱛᱷ ᱵᱟᱭᱵᱮᱞ ᱠᱞᱟᱥ ᱦᱩᱭᱩᱜ ᱠᱟᱱᱟ᱾ ᱟᱫᱚ ᱱᱚᱣᱟ ᱭᱩᱛᱷ ᱵᱟᱭᱵᱮᱞ ᱠᱞᱟᱥ ᱨᱮ ᱛᱤᱱᱟᱹᱜ ᱜᱟᱱ ᱰᱮᱞᱤᱜᱮᱴ ᱠᱚ ᱦᱩᱭ ᱠᱟᱱᱟ ᱟᱨ ᱪᱮᱫ ᱞᱮᱠᱟ ᱯᱨᱳᱜᱨᱟᱢ ᱠᱚ ᱥᱮ ᱠᱟᱹᱢᱤ ᱦᱚᱨᱟ ᱠᱚᱫᱚ ᱪᱟᱞᱟᱜ ᱠᱟᱱᱟ, ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱨᱮᱜᱮ᱾ ᱯᱟᱯ ᱫᱚ ᱦᱩᱭ ᱪᱟᱞᱟᱜᱼᱟ, ᱟᱥᱛᱮ ᱟᱥᱛᱮ ᱛᱮ ᱯᱟᱯ ᱫᱚ ᱦᱩᱭ ᱪᱟᱞᱟᱜᱼᱟ᱾ ᱚᱱᱮ ᱚᱱᱟ ᱛᱮᱜᱮ ᱠᱷᱨᱤᱥᱴᱟᱱ ᱡᱩᱣᱟᱹᱱ ᱠᱚ ᱞᱟᱹᱜᱤᱫ ᱫᱚ ᱱᱚᱣᱟ ᱵᱚᱭᱯᱷᱨᱮᱱᱰ ᱜᱟᱨᱞᱯᱷᱨᱮᱱᱰ ᱫᱚ ᱮᱠᱮᱵᱟᱨᱮ ᱜᱮ ᱡᱮᱢᱚᱱ ᱵᱚᱱ ᱢᱟᱨᱟᱣ ᱠᱟᱜ, ᱮᱠᱮᱵᱟᱨᱮ ᱜᱮ ᱡᱮᱢᱚᱱ ᱵᱚᱱ ᱢᱟᱨᱟᱣ ᱠᱟᱜ᱾ ᱟᱨ ᱦᱤᱡᱩᱜ ᱠᱟᱱ ᱩᱱᱠᱩ ᱠᱩᱲᱤ ᱠᱚᱲᱟ, ᱢᱟᱱᱮ ᱠᱟᱹᱴᱤᱡ ᱠᱟᱹᱴᱤᱡ ᱜᱤᱫᱽᱨᱟᱹ ᱠᱚ, ᱩᱱᱠᱩ ᱦᱚᱸ ᱡᱮᱢᱚᱱ ᱚᱱᱠᱟᱱᱟᱜ ᱚᱱᱟ ᱵᱚᱱ ᱪᱮᱫ ᱟᱠᱚ ᱡᱮ ᱦᱮᱸ, ᱢᱤᱫᱴᱮᱡ ᱵᱟᱦᱟᱢ ᱠᱩᱥᱤᱭᱟᱜ ᱜᱮᱭᱟ, ᱠᱤᱱᱛᱩ ᱚᱱᱟ ᱵᱟᱦᱟ ᱫᱚ ᱟᱞᱚᱢ ᱥᱤᱫ ᱦᱟᱛᱟᱲᱟ᱾ ᱟᱢᱟᱜ ᱰᱟᱦᱟᱨ ᱪᱟᱞᱟᱜ ᱡᱟᱹᱨᱩᱲᱟ ᱦᱟᱸᱰᱮ ᱫᱷᱟᱹᱨᱤᱡ, ᱦᱟᱱᱛᱮ ᱦᱚᱸ ᱵᱟᱦᱟᱢ ᱧᱮᱞᱟ, ᱱᱚᱛᱮ ᱦᱚᱸ ᱵᱟᱦᱟᱢ ᱧᱮᱞᱟ, ᱠᱤᱱᱛᱩ ᱟᱢᱟᱜ ᱞᱚᱠᱠᱷᱚ ᱫᱚ ᱦᱟᱱᱮ ᱦᱟᱸᱰᱮ ᱢᱚᱡᱽ ᱵᱟᱦᱟ ᱢᱤᱫᱴᱮᱡ ᱢᱮᱱᱟᱜᱼᱟ᱾ ᱟᱢ ᱪᱟᱞᱟᱜ ᱪᱟᱞᱟᱜ ᱛᱮᱜᱮ ᱦᱟᱱᱛᱮ ᱦᱚᱸᱢ ᱥᱤᱫᱟ, ᱱᱟᱛᱮ ᱦᱚᱸᱢ ᱥᱤᱫᱟ, ᱢᱚᱡᱽ ᱵᱟᱦᱟ ᱠᱟᱱ ᱜᱮᱭᱟ ᱡᱚᱛᱚ ᱜᱮ, ᱠᱤᱱᱛᱩ ᱟᱢᱟᱜ ᱵᱟᱦᱟ ᱫᱚ ᱦᱟᱸᱰᱮ ᱢᱮᱱᱟᱜᱼᱟ᱾ ᱟᱢᱟᱜ ᱡᱤᱵᱚᱱ ᱨᱮᱱᱟᱜ ᱞᱚᱠᱠᱷᱚ ᱟᱢᱟᱜ ᱧᱮᱞ ᱞᱟᱦᱟᱭ ᱦᱩᱭᱩᱜ ᱛᱟᱢᱟ᱾ ᱟᱨ ᱩᱱᱤᱭᱟᱜ ᱫᱩᱞᱟᱹᱲ ᱧᱮᱞᱛᱮ ᱟᱡ ᱨᱮᱱ ᱵᱚᱭᱦᱟ ᱠᱚ, ᱩᱱᱠᱩ ᱫᱚ ᱪᱮᱫ ᱦᱤᱥᱠᱟᱹ ᱯᱟᱲᱟᱣ᱾ ᱪᱮᱫ ᱠᱚ ᱢᱮᱱ ᱠᱟᱫᱟ? ᱟᱞᱮ ᱪᱮᱫ ᱟᱢᱨᱮᱱ ᱵᱚᱭᱦᱟ ᱠᱟᱱ, ᱩᱱᱠᱩᱣᱟᱜ ᱢᱚᱱ ᱚᱱᱛᱚᱨ ᱨᱮ ᱪᱮᱫ ᱦᱮᱡ ᱟᱠᱚᱣᱟ? ᱦᱤᱥᱠᱟᱹ᱾ ᱱᱤᱛᱚᱜ ᱫᱚ ᱜᱨᱩᱯ ᱰᱤᱥᱠᱟᱥᱚᱱ ᱪᱟᱞᱟᱜ ᱠᱟᱱᱟ᱾ ᱚᱠᱟᱴᱟᱜ ᱫᱚ ᱪᱮᱪᱮᱫᱟᱜ ᱠᱚ ᱧᱟᱢ ᱠᱮᱫ, ᱚᱱᱟ ᱠᱚ ᱩᱯᱚᱨ ᱛᱮ ᱩᱱᱠᱩ ᱫᱚᱠᱚ ᱰᱤᱥᱠᱟᱥᱚᱱ ᱫᱟ᱾ ᱤᱧ ᱦᱚᱸ ᱟᱭᱢᱟ ᱞᱮᱠᱟᱱ ᱠᱟᱛᱷᱟ ᱜᱮ ᱵᱟᱹᱧ ᱪᱮᱫ ᱠᱟᱜ ᱛᱟᱦᱮᱱᱟ᱾ ᱡᱟᱦᱟᱸ ᱛᱤᱱᱟᱹᱜ ᱵᱟᱭᱵᱮᱞ ᱤᱧ ᱯᱟᱲᱦᱟᱣᱮᱫ ᱛᱟᱦᱮᱱ ᱨᱮᱦᱚᱸ, ᱡᱟᱦᱟᱸ ᱛᱤᱱᱟᱹᱜ ᱟᱹᱛᱩ ᱨᱮ ᱤᱥᱚᱨᱟᱜ ᱠᱟᱛᱷᱟᱧ ᱞᱟᱹᱭᱮᱫ ᱛᱟᱦᱮᱱ ᱨᱮᱦᱚᱸ, ᱟᱭᱢᱟ ᱞᱮᱠᱟᱱ ᱠᱟᱛᱷᱟ ᱵᱟᱹᱧ ᱪᱮᱫ ᱠᱟᱜ ᱛᱟᱦᱮᱱᱟ ᱟᱨ ᱵᱟᱹᱧ ᱵᱩᱡᱷᱟᱹᱣ ᱠᱟᱜ ᱛᱟᱦᱮᱱᱟ᱾ ᱟᱨ ᱚᱱᱠᱟ ᱜᱤᱧ ᱞᱟᱹᱭᱮᱫ ᱠᱟᱱ ᱛᱟᱦᱮᱱ ᱨᱮᱦᱚᱸ, ᱟᱭᱢᱟ ᱨᱚᱲ ᱨᱚᱲ ᱛᱮᱧ ᱵᱷᱩᱞᱮᱫ ᱛᱟᱦᱮᱱ ᱜᱮᱭᱟ᱾ ᱛᱮᱦᱮᱧ ᱚᱱᱟ ᱠᱚᱧ ᱫᱤᱥᱟᱹ ᱠᱮᱫᱟ ᱟᱨ ᱪᱮᱫ ᱠᱮᱫᱟ ᱥᱟᱨ ᱪᱮᱫ ᱟᱵᱚ ᱥᱮᱫ ᱛᱮ ᱥᱮ ᱦᱮᱡ ᱮᱱᱛᱮ ᱟᱭᱢᱟ ᱞᱮᱠᱟᱱ ᱪᱮᱫ ᱠᱮᱫᱟ᱾ ᱟᱨ ᱢᱮᱱ ᱠᱮᱫ ᱞᱮᱠᱟ ᱜᱮ, ᱪᱮᱫᱟᱜ ᱥᱮ ᱯᱟᱲᱦᱟᱜ ᱠᱚᱨᱮ ᱫᱚ ᱥᱟᱹᱨᱤ ᱞᱟᱹᱠᱛᱤ ᱠᱟᱱ ᱜᱮᱭᱟ᱾ ᱮᱱᱛᱮ ᱪᱮᱫ ᱯᱟᱲᱦᱟᱜ ᱨᱮᱫᱚ ᱟᱹᱰᱤ ᱟᱥ ᱢᱮᱱᱟᱜ ᱛᱟᱞᱮᱭᱟ ᱡᱚᱛᱚ ᱦᱚᱲᱟᱜ ᱜᱮ, ᱡᱟᱛᱮ ᱚᱱᱠᱟ ᱛᱤᱱᱟᱹᱜ ᱛᱚ ᱵᱟᱭᱵᱮᱞ ᱠᱷᱚᱱ ᱛᱤᱱᱟᱹᱜ ᱞᱟᱹᱭ ᱠᱮᱫ ᱥᱮ ᱟᱞᱮ ᱞᱮ ᱟᱸᱡᱚᱢ ᱠᱮᱫ, ᱟᱸᱡᱚᱢ ᱛᱮᱦᱚᱸ ᱵᱟᱝ, ᱚᱠᱟᱴᱟᱜ ᱢᱟᱥᱮ ᱯᱟᱲᱦᱟᱣ ᱠᱮᱫ, ᱡᱟᱛᱮ ᱚᱱᱟ ᱵᱟᱹᱧ ᱯᱟᱲᱦᱟᱣ ᱠᱮᱫ ᱛᱤᱱᱟᱹᱜ ᱛᱟᱦᱮᱱᱟ᱾ ᱟᱨ ᱛᱮᱦᱮᱧ ᱟᱸᱡᱚᱢ ᱮᱫᱟ ᱦᱚᱞᱟ ᱧᱤᱫᱟᱹ ᱠᱷᱚᱱ ᱥᱮ ᱛᱮᱦᱮᱧ ᱥᱟᱹᱨᱤ ᱤᱧ ᱦᱚᱸ ᱚᱱᱟ ᱯᱟᱲᱦᱟᱣ ᱫᱚ ᱥᱮ ᱵᱟᱹᱧ ᱛᱤᱭᱟᱹᱜ ᱠᱟᱜ ᱛᱟᱦᱮᱱᱟ᱾ ᱟᱫᱚ ᱢᱟᱥᱮ ᱡᱟᱛᱮ ᱯᱟᱲᱦᱟᱣ ᱠᱟᱛᱮ ᱵᱩᱡᱷᱟᱹᱣ ᱠᱮᱫᱟ ᱡᱮ ᱪᱮᱫ ᱪᱮᱠᱟ ᱡᱚᱲᱟ ᱥᱮ ᱪᱮᱫ ᱞᱮᱠᱟ ᱞᱟᱭᱤᱯᱷ, ᱱᱤᱡᱮᱨᱟᱜ ᱞᱟᱭᱤᱯᱷ ᱪᱮᱫ ᱞᱮᱠᱟ ᱫᱚᱦᱚ ᱡᱚᱲᱟ ᱟᱨ ᱱᱤᱡᱮᱨ ᱨᱮᱱ ᱜᱚᱜᱚ ᱵᱟᱵᱟ ᱪᱮᱫ ᱞᱮᱠᱟ ᱢᱟᱱ ᱥᱚᱱᱢᱟᱱ ᱠᱚ ᱡᱚᱲᱟ, ᱪᱮᱫᱟᱜ ᱥᱮ ᱟᱨᱚ ᱫᱟᱨᱟᱭ ᱠᱟᱱ ᱫᱤᱱ ᱨᱮᱦᱚᱸ ᱱᱚᱝᱠᱟᱱᱟᱜ ᱭᱩᱛᱷ ᱵᱟᱭᱵᱮᱞ ᱠᱞᱟᱥ ᱨᱮ ᱡᱟᱛᱮ ᱟᱨᱦᱚᱸ ᱥᱚᱢᱚᱭ ᱞᱮᱱᱠᱷᱟᱱ ᱡᱟᱛᱮ ᱦᱮᱡ ᱞᱮᱱᱠᱷᱟᱱ ᱟᱨᱦᱚᱸ ᱞᱮ ᱡᱟᱛᱮ ᱚᱱᱟ ᱠᱷᱚᱱ ᱚᱫᱷᱤᱠ ᱞᱮ ᱫᱟᱲᱮᱭᱟᱜᱼᱟ᱾ ᱤᱧ ᱱᱚᱰᱮ ᱦᱮᱡ ᱠᱟᱛᱮ ᱟᱭᱢᱟ ᱰᱷᱮᱨ ᱠᱟᱛᱷᱟᱧ ᱪᱮᱫ ᱠᱮᱫᱟ᱾ ᱟᱭᱢᱟ ᱰᱷᱮᱨ ᱠᱟᱛᱷᱟ ᱜᱮ ᱵᱟᱹᱧ ᱵᱟᱲᱟᱭ ᱠᱟᱱ ᱛᱟᱦᱮᱱᱟ, ᱱᱚᱰᱮ ᱦᱮᱡ ᱠᱟᱛᱮ ᱡᱚᱛᱚᱧ ᱪᱮᱫ ᱠᱮᱫᱟ᱾ ᱟᱨ ᱨᱟᱹᱥᱠᱟᱹ ᱜᱮ ᱥᱮᱨᱮᱧ ᱠᱮᱫᱟ ᱵᱚᱱ, ᱡᱚᱢ ᱧᱩ ᱠᱮᱫᱟ ᱵᱚᱱ ᱥᱚᱸᱜᱮ ᱠᱚ ᱥᱟᱶᱛᱮ᱾ ᱟᱨ ᱟᱭᱢᱟ ᱞᱮᱠᱟᱱᱟᱜ ᱠᱟᱛᱷᱟ, ᱪᱮᱫ ᱞᱮᱠᱟ ᱯᱟᱲᱦᱟᱣ ᱡᱚᱲᱟ, ᱪᱮᱫ ᱞᱮᱠᱟ ᱨᱚᱲ ᱡᱚᱲᱟ, ᱞᱟᱸᱫᱟ ᱡᱚᱲᱟ, ᱟᱭᱢᱟ ᱞᱮᱠᱟ ᱵᱟᱹᱧ ᱵᱟᱲᱟᱭ ᱠᱟᱱ ᱛᱟᱦᱮᱱᱟ, ᱟᱨᱤᱧ ᱪᱮᱫ ᱠᱮᱫᱟ ᱛᱮᱦᱮᱧ ᱱᱚᱰᱮ ᱦᱮᱡ ᱠᱟᱛᱮ᱾ ᱟᱨ ᱡᱮᱢᱚᱱ ᱱᱚᱣᱟ ᱠᱟᱛᱷᱟ ᱵᱟᱹᱧ ᱦᱤᱲᱤᱧ ᱫᱟᱲᱮᱭᱟᱜ ᱚᱱᱠᱟᱧ ᱟᱥᱚᱜ ᱠᱟᱱᱟ, ᱟᱨ ᱵᱟᱹᱧ ᱦᱤᱲᱤᱧᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱟᱨ ᱵᱟᱭᱵᱮᱞ ᱯᱟᱲᱦᱟᱣ ᱠᱚᱦᱚᱸ ᱤᱱᱟᱹᱜ ᱵᱟᱹᱧ ᱵᱟᱲᱟᱭ ᱠᱟᱱ ᱛᱟᱦᱮᱱᱟ, ᱪᱮᱫ ᱞᱮᱠᱟ ᱠᱚ ᱯᱟᱲᱦᱟᱜᱼᱟ, ᱪᱮᱫ ᱞᱮᱠᱟ ᱵᱟᱝ, ᱪᱮᱫ ᱞᱮᱠᱟ ᱜᱚᱜᱚ ᱵᱟᱵᱟ ᱢᱟᱱ ᱥᱚᱱᱢᱟᱱ ᱮᱢᱚᱜ ᱡᱚᱲᱟ, ᱪᱮᱫ ᱞᱮᱠᱟ ᱵᱟᱝ, ᱪᱮᱫ ᱞᱮᱠᱟᱛᱮ ᱪᱮᱫ ᱞᱮᱠᱟ ᱡᱚᱲᱟ, ᱚᱱᱟ ᱠᱚᱦᱚᱸ ᱵᱟᱹᱧ ᱵᱟᱲᱟᱭ ᱠᱟᱱ ᱛᱟᱦᱮᱱᱟ᱾ ᱟᱨ ᱱᱚᱰᱮ ᱯᱮᱲᱟ ᱟᱹᱜᱩ ᱢᱚᱡᱽ, ᱩᱱᱟᱹᱜ ᱢᱚᱡᱽ ᱮ ᱪᱮᱫ ᱟᱵᱚᱱᱟ, ᱢᱤᱫ ᱥᱮᱫ ᱠᱷᱚᱱ ᱢᱤᱫᱴᱮᱡ ᱦᱚᱸ ᱚᱱᱠᱟ ᱢᱟᱱᱮ ᱵᱟᱭ ᱵᱟᱹᱜᱤ ᱞᱮᱫᱟ, ᱡᱚᱛᱚ ᱢᱟᱱᱮ ᱪᱮᱫ ᱞᱮᱠᱟ ᱡᱚᱲᱟ, ᱪᱮᱫ ᱞᱮᱠᱟ ᱵᱟᱝ, ᱡᱚᱛᱚ ᱞᱟᱹᱭ ᱟᱵᱚᱱᱟ᱾ ᱤᱧ ᱥᱮᱫ ᱠᱷᱚᱱ ᱟᱹᱰᱤ ᱥᱟᱨᱦᱟᱣ᱾ ᱟᱨ ᱟᱞᱮ ᱜᱨᱩᱯ ᱨᱮᱱ ᱦᱚᱸ ᱟᱹᱰᱤ ᱢᱚᱡᱽ ᱞᱮ ᱪᱮᱫ ᱠᱮᱫᱟ ᱢᱮᱱᱛᱮ ᱤᱧᱟᱹᱜ ᱟᱥ ᱢᱮᱱᱟᱜᱼᱟ᱾